ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱦᱳᱭ, ᱛᱮᱦᱮᱧ ᱫᱚ ᱠᱳᱱᱳ ᱵᱞᱚᱜ ᱵᱷᱤᱰᱤᱭᱳ ᱵᱟᱝᱟ, ᱛᱮᱦᱮᱧ ᱢᱤᱫᱴᱟᱝ ᱨᱮᱥᱤᱯᱤ ᱵᱷᱤᱰᱤᱭᱳ ᱥᱮᱭᱟᱨ ᱯᱮᱭᱟᱹᱧ᱾ ᱟᱨ ᱱᱚᱣᱟ ᱫᱚ ᱪᱮᱫ ᱨᱮᱥᱤᱯᱤ ᱠᱟᱱᱟ, ᱚᱱᱟ ᱢᱟ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱜᱮ ᱚᱞᱨᱮᱰᱤ ᱵᱩᱡᱷᱟᱹᱣ ᱫᱟᱲᱮ ᱠᱟᱜᱼᱟ ᱯᱮ᱾ ᱦᱳᱭ, ᱱᱚᱣᱟ ᱫᱚ ᱤᱧᱟᱹᱜ ᱯᱷᱮᱵᱟᱨᱮᱴ, ᱟᱯᱮ ᱠᱚᱣᱟᱜ ᱯᱷᱮᱵᱟᱨᱮᱴ, ᱡᱷᱚᱛᱚ ᱥᱟᱱᱛᱟᱲᱟᱜ ᱯᱷᱮᱵᱟᱨᱮᱴ᱾ ᱛᱮᱦᱮᱧ ᱫᱚ ᱵᱮᱱᱟᱣ ᱞᱟᱹᱜᱤᱫ ᱨᱚᱠᱚᱡ ᱩᱛᱩ᱾ ᱟᱨ ᱧᱮᱞ ᱞᱮᱜᱼᱟ ᱯᱮ, ᱠᱤᱪᱷᱩ ᱫᱤᱱ ᱞᱟᱦᱟ ᱨᱮᱜᱮ ᱥᱮᱱ ᱞᱮᱱ ᱛᱟᱦᱮᱱᱟᱞᱤᱧ ᱫᱤᱥᱚᱢ ᱛᱮ, ᱛᱚ ᱚᱸᱰᱮ ᱠᱷᱚᱱ ᱜᱮ ᱟᱹᱜᱩ ᱠᱟᱹᱧ᱾ ᱟᱨ ᱧᱮᱞ ᱞᱮᱜᱼᱟ ᱯᱮ, ᱦᱟᱛᱚᱢ ᱚᱣᱟᱨ ᱟᱹᱜᱩ ᱞᱮᱫ ᱠᱚᱣᱟᱭ᱾ ᱛᱚ ᱦᱟᱛᱚᱢ ᱢᱮᱛᱟ ᱞᱮᱫᱤᱧ ᱡᱮ ᱟᱢ ᱞᱟᱹᱜᱤᱫ ᱟᱹᱜᱩᱭᱟᱢ, ᱛᱚ ᱤᱧ ᱞᱟᱹᱜᱤᱫ ᱫᱚ ᱡᱟᱹᱥᱛᱤ ᱡᱟᱹᱥᱛᱤ ᱟᱹᱜᱩᱭ ᱢᱮ ᱱᱟᱦᱟᱜ᱾ ᱛᱚ ᱟᱹᱜᱩ ᱠᱟᱹᱧ ᱟᱹᱛᱩ ᱠᱷᱚᱱ᱾ ᱛᱚ ᱫᱮᱠᱷᱟᱭ ᱯᱮᱭᱟᱹᱧ, ᱱᱚᱜᱼᱚᱭ ᱯᱩᱨᱟᱹ ᱢᱤᱫ ᱛᱚᱥᱞᱟ ᱯᱩᱨᱟᱹ ᱫᱚᱦᱚ ᱠᱟᱹᱧ ᱫᱟᱜ ᱨᱮ ᱡᱚᱵᱮ ᱠᱟᱛᱮ᱾ ᱧᱮᱞ ᱫᱟᱲᱮᱭᱟᱜ ᱠᱟᱱᱟ ᱯᱮ, ᱮᱠᱷᱚᱱᱳ ᱡᱷᱚᱛᱚ ᱡᱤᱣᱤᱫ ᱜᱮᱭᱟ ᱠᱚ, ᱚᱱᱮ ᱡᱤᱣᱤᱫ ᱜᱮᱭᱟ ᱯᱩᱨᱟᱹ᱾ ᱟᱨ ᱟᱭᱳ ᱢᱮᱛᱟ ᱞᱮᱫᱤᱧᱟᱭ ᱡᱮ ᱢᱤᱫ ᱵᱮᱲᱟ ᱫᱟᱜ ᱨᱮ ᱫᱚᱦᱚᱭᱟᱢ ᱟᱨ ᱢᱤᱫ ᱵᱮᱲᱟ ᱫᱚ ᱱᱚᱨᱢᱟᱞ ᱚᱣᱟᱨ ᱠᱟᱛᱮ ᱱᱚᱨᱢᱟᱞ, ᱢᱟᱱᱮ ᱨᱚᱦᱚᱲ ᱡᱟᱭᱜᱟ ᱨᱮ ᱫᱚᱦᱚᱭᱟᱢ, ᱛᱟᱦᱞᱮ ᱩᱱᱠᱩ ᱵᱟᱧᱪᱟᱣ ᱛᱟᱦᱮᱱᱟᱠᱚ ᱟᱹᱰᱤ ᱫᱤᱱ᱾ ᱟᱨ ᱟᱭᱳ ᱡᱚᱠᱷᱚᱱ ᱟᱹᱛᱩ ᱨᱮ ᱪᱟᱞᱟᱜ ᱜᱮᱭᱟ, ᱟᱭᱳ ᱢᱟ ᱰᱮᱞᱤ ᱜᱮ ᱟᱹᱜᱩᱭ ᱜᱮᱭᱟᱭ, ᱯᱩᱨᱟᱹ ᱟᱹᱜᱩ ᱠᱟᱛᱮ ᱯᱩᱨᱟᱹ ᱢᱤᱫ ᱥᱚᱯᱛᱟ 2 ᱥᱚᱯᱛᱟ ᱪᱟᱹᱞᱩᱜ ᱜᱮ ᱛᱟᱭᱟ᱾ ᱟᱨ ᱤᱧᱟᱹᱜ ᱢᱟ ᱯᱷᱟᱥᱴ ᱴᱟᱭᱤᱢ, ᱟᱭᱳ ᱜᱮ ᱡᱟ ᱮᱢ ᱵᱟᱲᱟᱧ ᱜᱮᱭᱟ, ᱠᱤᱱᱛᱩ ᱟᱹᱛᱩ ᱠᱷᱚᱱ ᱯᱷᱟᱥᱴ ᱴᱟᱭᱤᱢ ᱤᱧ ᱟᱹᱜᱩ ᱠᱮᱜᱼᱤᱧ᱾ ᱛᱚ ᱦᱳᱭ, ᱪᱚᱞᱚ ᱛᱮᱦᱮᱧ ᱴᱮᱥᱴᱤ ᱴᱮᱥᱴᱤ ᱥᱮᱭᱟᱨ ᱟᱹᱧ ᱱᱟ ᱨᱮᱥᱤᱯᱤ᱾ ᱟᱨ ᱛᱮᱦᱮᱧ ᱵᱷᱟᱹᱵᱤ ᱠᱟᱹᱧ ᱡᱟᱥᱴ ᱨᱚᱠᱚᱡ ᱨᱮᱱᱟᱜ ᱠᱚᱥᱟ ᱵᱮᱱᱟᱣᱤᱧ, ᱢᱟᱱᱮ ᱠᱳᱱᱳ ᱥᱚᱵᱡᱤ ᱠᱤ ᱟᱲᱟᱜ ᱯᱷᱟᱲᱟᱜ ᱥᱟᱞᱟᱜ ᱵᱟᱝ ᱢᱮᱥᱟᱭᱤᱧ, ᱤᱧ ᱠᱷᱟᱹᱞᱤ ᱨᱚᱠᱚᱡ ᱨᱮᱱᱟᱜ ᱯᱷᱞᱮᱵᱟᱨ ᱦᱟᱛᱟᱣ ᱥᱟᱱᱟᱧ ᱠᱟᱱᱟ, ᱮᱠᱷᱮᱱ ᱠᱷᱟᱹᱞᱤ ᱨᱚᱠᱚᱡ ᱥᱟᱶᱛᱮ ᱦᱚᱭᱛᱳ ᱠᱟᱹᱴᱤᱡ ᱪᱩᱞᱩᱝ ᱦᱚᱭᱛᱳ ᱟᱹᱞᱩ ᱢᱮᱥᱟ ᱞᱮᱠᱷᱟᱱ ᱢᱮᱥᱟᱭᱤᱧ ᱱᱟ, ᱵᱟᱝᱠᱷᱟᱱ ᱨᱚᱠᱚᱡ ᱨᱮᱱᱟᱜ ᱠᱚᱥᱟ ᱵᱮᱱᱟᱣᱤᱧ᱾ ᱛᱚ ᱟᱭᱳ ᱢᱮᱛᱟ ᱞᱮᱫᱤᱧᱟ ᱱᱚᱣᱟ ᱠᱚᱴᱮᱡ ᱞᱟᱹᱜᱤᱫ, ᱵᱟᱝᱠᱷᱟᱱ ᱥᱮᱯᱴᱤ ᱯᱤᱱ ᱛᱮ ᱜᱩᱛᱩ ᱠᱟᱛᱮ ᱩᱰᱩᱠ ᱞᱟᱹᱜᱤᱫ᱾ ᱢᱮᱱᱠᱷᱟᱱ ᱚᱱᱟ ᱨᱮᱱᱟᱜ ᱡᱮ ᱢᱟᱱᱮ ᱚᱱᱟ ᱞᱟᱲᱚ ᱵᱷᱟᱵᱽᱴᱟ ᱢᱮᱱᱟᱜ ᱜᱮᱭᱟ ᱥᱮ, ᱚᱱᱟ ᱠᱷᱟᱹᱛᱤᱨ ᱛᱮ ᱤᱧ ᱵᱷᱟᱹᱵᱤ ᱤᱧ ᱱᱚᱣᱟ ᱫᱚ ᱞᱚᱞᱚ ᱫᱟᱜ ᱨᱮ ᱠᱟᱹᱴᱤᱡ ᱵᱟᱯᱷᱟ ᱠᱟᱛᱮ ᱛᱟᱨᱯᱚᱨ ᱡᱚᱠᱷᱚᱱ ᱪᱷᱟᱰᱟᱭ ᱜᱤᱧ, ᱟᱹᱰᱤ ᱞᱚᱜᱚᱱ ᱜᱮ ᱦᱩᱭᱩᱜ ᱛᱤᱧᱟ ᱟᱨ ᱱᱚᱣᱟ ᱛᱤ ᱢᱤ ᱠᱚ ᱢᱟᱱᱮ ᱵᱟᱝ ᱠᱷᱟᱨᱟᱯᱚᱜ ᱜᱮᱭᱟ᱾ ᱟᱨ ᱴᱮᱥᱴ ᱢᱟ ᱤᱧ ᱥᱮᱢ ᱜᱮ ᱵᱩᱡᱷᱟᱹᱣ ᱜᱤᱧ᱾ ᱛᱚ ᱪᱚᱞᱚ ᱯᱷᱟᱴᱟᱯᱷᱟᱴ ᱱᱚᱣᱟ ᱠᱟᱹᱴᱤᱡ ᱪᱩᱞᱩᱝ ᱞᱚᱞᱚ ᱞᱮᱜᱤᱧ, ᱢᱟᱱᱮ ᱞᱚᱞᱚ ᱫᱟᱜ ᱨᱮ ᱠᱟᱹᱴᱤᱡ ᱪᱩᱞᱩᱝ ᱡᱚᱵᱮ ᱞᱮᱜᱤᱧ, ᱛᱟᱨᱯᱚᱨ ᱫᱮᱠᱷᱟᱭ ᱯᱮᱭᱟᱹᱧ ᱦᱟᱸᱜ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱞᱚᱞᱚ ᱫᱟᱜ ᱨᱮ ᱚᱞᱨᱮᱰᱤ ᱤᱧ ᱮᱢ ᱦᱩᱭ ᱠᱟᱹᱧ, ᱢᱟᱱᱮ ᱫᱟᱜ ᱞᱚᱞᱚ ᱠᱟᱛᱮ᱾ ᱟᱨ ᱠᱤᱪᱷᱤ ᱠᱤᱪᱷᱤ ᱫᱚ ᱱᱚᱜᱼᱚᱭ ᱢᱤᱫᱴᱟᱝ, ᱵᱟᱨᱭᱟ, ᱯᱮᱭᱟ, ᱯᱩᱱᱭᱟ ᱱᱚᱝᱠᱟ ᱠᱤᱪᱷᱤ ᱵᱷᱟᱥᱟ ᱟᱠᱟᱱᱟ᱾ ᱛᱚ ᱛᱚᱠᱷᱚᱱ ᱜᱮ ᱵᱩᱡᱷᱟᱹᱣ ᱫᱟᱲᱮᱭᱟᱜ ᱟᱹᱧ ᱡᱮ ᱱᱚᱣᱟ ᱫᱚ ᱱᱩᱠᱩ ᱫᱚ ᱜᱚᱡ ᱵᱟᱞᱟ᱾ ᱛᱚ ᱚᱠᱟ ᱵᱷᱟᱥᱟ ᱟᱠᱟᱱᱟ ᱚᱱᱟ ᱠᱚᱫᱚ ᱜᱤᱰᱤᱭᱟᱹᱧ ᱦᱟᱸᱜ᱾ ᱚᱠᱟ ᱜᱚᱡ ᱵᱟᱞᱟ ᱚᱱᱟ ᱠᱚᱫᱚ ᱵᱷᱟᱥᱟ ᱪᱟᱯᱮᱜᱼᱟ ᱱᱟᱦᱟᱜ ᱪᱮᱛᱟᱱ ᱥᱮᱱ᱾ ᱧᱮᱞ ᱫᱟᱲᱮᱭᱟᱜ ᱠᱟᱱᱟ ᱯᱮ, ᱞᱚᱞᱚ ᱫᱟᱜ ᱨᱮ ᱵᱮᱥ ᱞᱮᱠᱟ ᱥᱤᱡᱷᱟᱹᱣ ᱫᱚ ᱵᱟᱝ ᱠᱚᱨᱟᱣ ᱠᱟᱹᱧ, ᱡᱟᱥᱴ ᱦᱟᱞᱠᱟ ᱦᱟᱞᱠᱟ ᱵᱟᱯᱷᱟ ᱠᱟᱛᱮ ᱛᱟᱨᱯᱚᱨ ᱱᱚᱣᱟ ᱚᱣᱟᱨ ᱠᱟᱛᱮ ᱟᱹᱜᱩ ᱠᱟᱹᱧ᱾ ᱟᱨ ᱱᱚᱣᱟ ᱨᱮᱫᱚ ᱡᱤᱞᱴᱟ ᱫᱚᱦᱚᱭᱤᱧ ᱱᱟᱦᱟᱜ, ᱟᱨ ᱱᱚᱣᱟ ᱨᱮ ᱱᱚᱣᱟ ᱨᱮᱱᱟᱜ ᱡᱮ ᱠᱷᱳᱞᱚᱴᱟ ᱩᱰᱩᱠᱟ ᱚᱱᱟᱴᱟ ᱫᱚᱦᱚᱭᱤᱧ ᱱᱟᱦᱟᱜ᱾ ᱯᱩᱨᱟᱹ ᱤᱧᱟᱹᱜ ᱠᱟᱹᱢᱤ ᱮᱠᱫᱚᱢ ᱯᱟᱨᱪᱷᱟ ᱯᱟᱨᱪᱷᱤ, ᱢᱟᱱᱮ ᱱᱚᱣᱟ ᱨᱚᱠᱚᱡ ᱥᱟᱞᱟ ᱛᱮ ᱡᱟᱹᱥᱛᱤ ᱠᱷᱟᱹᱴᱱᱤ ᱵᱟᱝ ᱢᱚᱱᱮ ᱦᱩᱭᱩᱜ ᱜᱮᱭᱟ᱾ ᱯᱩᱨᱟᱹ ᱠᱚᱴᱮᱡ ᱠᱟᱛᱮ ᱡᱷᱚᱛᱚ ᱦᱚᱲ ᱛᱮ ᱢᱮᱥᱟ ᱠᱟᱛᱮ ᱡᱮ ᱥᱟᱞᱟᱭ ᱜᱮᱭᱟᱵᱚᱱ, ᱛᱚ ᱚᱱᱟ ᱴᱟᱭᱤᱢ ᱨᱮ ᱩᱱᱟᱹᱜᱴᱟ ᱵᱟᱝ ᱢᱟᱱᱮ ᱠᱚᱥᱴᱚ ᱵᱩᱡᱷᱟᱹᱜ ᱜᱤᱭᱟᱹᱧ, ᱢᱮᱱᱠᱷᱟᱱ ᱩᱱᱟᱹᱜ ᱜᱟᱱ ᱤᱧ ᱠᱚᱴᱮᱡ ᱠᱟᱛᱮ ᱛᱟᱨᱯᱚᱨ ᱚᱱᱟ ᱪᱷᱟᱰᱟ ᱛᱮ ᱢᱟᱱᱮ ᱢᱚᱱᱮ ᱦᱩᱭᱩᱜ ᱜᱮᱭᱟ ᱡᱮᱱᱚ ᱤᱧᱟᱹᱜ ᱱᱚᱣᱟ ᱠᱚᱨᱮ ᱢᱟᱱᱮ ᱱᱚᱠᱷᱚ ᱠᱚᱨᱮ ᱡᱮᱱᱚ ᱵᱟᱡᱟᱜ ᱠᱟᱱᱟ, ᱨᱟᱢᱟ ᱠᱚᱨᱮ, ᱚᱱᱟ ᱠᱷᱟᱹᱛᱤᱨ ᱛᱮ ᱤᱧ ᱚᱱᱠᱟ ᱵᱷᱟᱵᱮ ᱵᱟᱝ ᱵᱮᱱᱟᱣ ᱜᱤᱭᱟᱹᱧ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮ ᱞᱚᱜᱚᱱ ᱞᱚᱜᱚᱱ ᱪᱷᱟᱰᱟ ᱞᱮᱜᱤᱧ, ᱟᱵᱟᱨ ᱪᱚᱸᱫᱟ ᱦᱩᱭᱩᱜᱼᱟ ᱱᱟᱦᱟᱜ, 11ᱴᱟ ᱵᱟᱡᱟᱭᱮᱱᱟ᱾ ᱱᱚᱣᱟ ᱪᱷᱟᱰᱟ ᱯᱚᱨᱮ ᱛᱟᱨᱯᱚᱨ ᱱᱚᱣᱟ ᱨᱮᱱᱟᱜ ᱨᱮᱥᱤᱯᱤᱴᱟ ᱥᱮᱭᱟᱨ ᱮᱫ ᱯᱮᱭᱟᱹᱧ ᱱᱟᱦᱟᱜ᱾ ᱛᱚ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱡᱷᱚᱛᱚ ᱪᱷᱟᱰᱟ ᱦᱩᱭ ᱠᱟᱹᱧ ᱟᱨ ᱵᱟᱹᱱᱩᱜᱼᱟ ᱱᱚᱰᱮ᱾ ᱟᱨ ᱱᱚᱜᱼᱚᱭ ᱱᱩᱱᱟᱹᱜ ᱜᱟᱱ ᱪᱷᱟᱰᱟ ᱠᱮᱜᱼᱟᱹᱧ, ᱟᱨ ᱱᱩᱱᱟᱹᱜ ᱜᱟᱱ ᱪᱷᱟᱰᱟ ᱯᱚᱨᱮ ᱵᱟᱥ ᱱᱩᱱᱟᱹᱜ ᱜᱟᱱ ᱜᱮ ᱩᱰᱩᱠ ᱠᱟᱱᱟ, ᱧᱮᱞ ᱛᱟᱵᱚᱱ ᱯᱮ᱾ ᱵᱟᱯ ᱨᱮ, ᱢᱟᱱᱮ ᱱᱩᱱᱟᱹᱜ ᱜᱟᱱ ᱥᱟᱞᱟ ᱯᱚᱨᱮ ᱱᱩᱱᱟᱹᱜ ᱴᱩᱠᱩ ᱢᱟᱛᱨᱚ᱾ ᱛᱚᱵᱮ ᱵᱟᱨ ᱦᱚᱲ ᱞᱟᱹᱜᱤᱫ ᱫᱚ ᱱᱩᱱᱟᱹᱜ ᱫᱚ ᱰᱷᱮᱨ ᱜᱮᱭᱟ, ᱢᱟᱱᱮ ᱛᱮᱦᱮᱧ ᱟᱹᱰᱤ ᱜᱟᱱ ᱟᱹᱜᱩ ᱞᱮᱜᱤᱧ, ᱚᱱᱟ ᱠᱷᱟᱹᱛᱤᱨ ᱛᱮ ᱟᱹᱰᱤ ᱜᱟᱱ ᱩᱰᱩᱠ ᱠᱟᱱᱟ᱾ ᱛᱚ ᱪᱚᱞᱚ ᱯᱷᱟᱴᱟᱯᱷᱟᱴ ᱠᱚᱥᱟ ᱞᱮᱜᱤᱧ, ᱱᱚᱣᱟ ᱠᱟᱹᱴᱤᱡ ᱪᱩᱞᱩᱝ ᱟᱹᱨᱩᱵ ᱞᱮᱜᱤᱧ, ᱛᱟᱨᱯᱚᱨᱮ ᱪᱚᱸᱫᱟ ᱫᱮᱠᱷᱟᱭᱮᱫ ᱯᱮᱭᱟᱹᱧ᱾ ᱟᱹᱨᱩᱵ ᱯᱚᱨᱮ ᱛᱟᱹᱦᱩ ᱠᱚᱢ ᱪᱟᱵᱟᱭᱮᱱᱟ, ᱢᱟᱱᱮ ᱵᱷᱟᱹᱵᱤ ᱯᱮ, ᱱᱩᱱ ᱴᱩᱠᱩ ᱢᱟᱛᱨᱚ ᱥᱟᱞᱟ ᱞᱟᱹᱜᱤᱫ 2 ᱜᱷᱚᱱᱴᱟ ᱴᱟᱭᱤᱢ ᱞᱟᱜᱟᱣ ᱠᱟᱹᱧ᱾ ᱟᱨ ᱱᱚᱜᱼᱚᱭ ᱱᱚᱰᱮ ᱠᱚᱲᱦᱟ ᱵᱟᱹᱭᱥᱟᱹ ᱠᱟᱛᱮ ᱱᱚᱣᱟ ᱨᱮ ᱥᱩᱱᱩᱢ ᱫᱩᱞ ᱦᱩᱭ ᱠᱟᱹᱧ᱾ ᱱᱤᱛᱚᱜ ᱱᱚᱣᱟ ᱨᱮ ᱠᱟᱹᱴᱤᱡ ᱪᱩᱞᱩᱝ ᱯᱷᱨᱟᱭᱤᱧ ᱱᱟᱦᱟᱜ᱾ ᱟᱨ ᱠᱟᱹᱴᱤᱡ ᱪᱩᱞᱩᱝ ᱥᱟᱥᱟᱝ ᱜᱩᱸᱰᱤ ᱢᱮᱥᱟᱭᱤᱧ᱾ ᱵᱟᱥ, ᱛᱟᱨᱯᱚᱨ ᱱᱚᱣᱟ ᱥᱤᱬᱤᱡ ᱫᱟᱜ ᱟᱸᱡᱮᱫ ᱫᱷᱟᱹᱵᱤᱡ ᱵᱮᱥ ᱞᱮᱠᱟ ᱯᱷᱨᱟᱭᱟᱹᱧ᱾ ᱨᱚᱠᱚᱡ ᱩᱛᱩ ᱢᱟ ᱡᱷᱚᱛᱚ ᱦᱚᱲ ᱜᱮ ᱵᱟᱰᱟᱭ ᱜᱮᱭᱟᱵᱚᱱ ᱠᱚᱢ ᱵᱮᱥᱤ, ᱛᱟᱣ᱾ ᱧᱮᱞ ᱫᱟᱲᱮᱭᱟᱜ ᱠᱟᱱᱟ ᱯᱮ, ᱡᱷᱚᱛᱚ ᱵᱮᱥ ᱞᱮᱠᱟ ᱵᱷᱟᱡᱟ ᱤᱥᱤᱱ ᱟᱠᱟᱫᱟᱹᱧ᱾ ᱟᱨ ᱱᱩᱱᱟᱹᱜ ᱜᱟᱱ ᱦᱩᱭ ᱠᱟᱱᱟ ᱡᱤᱞᱴᱟ᱾ ᱟᱨ ᱱᱤᱛᱚᱜ ᱚᱱᱟ ᱠᱚᱲᱦᱟ ᱨᱮᱜᱮ ᱟᱨ ᱠᱟᱹᱴᱤᱡ ᱥᱩᱱᱩᱢ ᱮᱢ ᱟᱠᱟᱫᱟᱹᱧ, ᱱᱤᱛᱚᱜ ᱩᱛᱩ ᱵᱮᱱᱟᱣ ᱞᱟᱹᱜᱤᱫ ᱱᱟᱜ᱾ ᱛᱚ ᱯᱮᱸᱭᱟᱡᱽ ᱱᱤᱛᱚᱜ ᱵᱷᱟᱡᱟ ᱤᱥᱤᱱ ᱦᱩᱭ ᱠᱟᱱᱟ, ᱟᱨᱟᱜ ᱟᱨᱟᱜ᱾ ᱱᱤᱛᱚᱜ ᱟᱹᱞᱩ ᱮᱰ ᱟᱹᱧ᱾ ᱱᱚᱜᱼᱚᱭ᱾ ᱮᱴᱟᱜ ᱥᱚᱵᱽᱡᱤ ᱫᱤᱭᱮ ᱵᱮᱱᱟᱣ ᱠᱮᱫ ᱜᱮ, ᱥᱚᱵᱽᱡᱤ ᱠᱚ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱠᱷᱟᱹᱞᱤ ᱮᱠᱮᱱ ᱟᱹᱞᱩ ᱛᱮᱜᱮ ᱵᱮᱱᱟᱣ ᱤᱧ ᱛᱮᱦᱮᱧ ᱫᱚ᱾ ᱱᱚᱰᱮ ᱟᱹᱞᱩ ᱠᱟᱹᱴᱤᱡ ᱪᱩᱞᱩᱝ ᱤᱥᱤᱱ ᱦᱩᱭ ᱞᱮᱜᱮ, ᱵᱷᱟᱡᱟ ᱵᱷᱟᱡᱟ ᱦᱩᱭ ᱞᱮᱜᱮ, ᱛᱟᱨᱯᱚᱨ ᱢᱚᱥᱞᱟ ᱮᱰ ᱟᱹᱧ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱢᱚᱥᱞᱟ ᱚᱞᱨᱮᱰᱤ ᱨᱮᱰᱤ ᱠᱟᱛᱮ ᱜᱮ ᱫᱚᱦᱚ ᱠᱟᱹᱧ᱾ ᱱᱚᱣᱟ ᱫᱚ ᱟᱫᱟ ᱨᱚᱥᱩᱱ ᱵᱟᱴᱟ, ᱱᱚᱣᱟ ᱫᱚ ᱥᱟᱥᱟᱝ ᱜᱩᱸᱰᱤ, ᱫᱷᱚᱱᱤᱭᱟ ᱜᱩᱸᱰᱤ, ᱟᱨ ᱱᱚᱣᱟ ᱫᱚ ᱜᱚᱨᱚᱢ ᱢᱚᱥᱞᱟ, ᱟᱨ ᱱᱚᱣᱟ ᱫᱚ ᱦᱚᱪᱪᱷᱮ ᱡᱤᱨᱟ ᱜᱩᱸᱰᱤ, ᱟᱨ ᱱᱚᱣᱟ ᱢᱟ ᱢᱟᱹᱨᱤᱪ ᱜᱩᱸᱰᱤ ᱧᱮᱞ ᱫᱟᱲᱮᱭᱟᱜ ᱠᱟᱱᱟ ᱯᱮ, ᱵᱟᱥ ᱱᱩᱱᱟᱹᱜ ᱜᱮ ᱢᱮᱥᱟᱭ᱾ ᱟᱨ ᱴᱚᱢᱮᱴᱳ ᱫᱚ ᱵᱟᱹᱱᱩᱜᱼᱟ, ᱚᱱᱟ ᱦᱚᱛᱮᱡ ᱛᱮ ᱵᱷᱟᱹᱵᱤ ᱫᱟᱹᱧ ᱴᱚᱢᱮᱴᱳ ᱥᱚᱥ ᱢᱮᱥᱟᱭ ᱠᱟᱹᱴᱤᱡ ᱪᱩᱞᱩᱝ᱾ ᱱᱚᱜᱼᱚᱭ ᱟᱹᱞᱩ ᱦᱚᱸ ᱵᱷᱟᱡᱟ ᱤᱥᱤᱱ ᱦᱩᱭᱱᱟ, ᱱᱤᱛᱚᱜ ᱱᱚᱣᱟ ᱢᱚᱥᱞᱟ ᱠᱚ ᱡᱚᱛᱚ ᱮᱰ ᱟᱹᱧ᱾ ᱠᱟᱹᱴᱤᱡ ᱪᱩᱞᱩᱝ ᱫᱟᱜ ᱢᱮᱥᱟ ᱟᱠᱟᱹᱧ᱾ ᱱᱚᱣᱟ ᱠᱟᱹᱴᱤᱡ ᱪᱩᱞᱩᱝ ᱤᱥᱤᱱ ᱞᱮᱠᱷᱟᱱ, ᱢᱚᱥᱞᱟ ᱨᱮᱱᱟᱜ ᱥᱚᱴᱟ ᱪᱟᱵᱟ ᱞᱮᱠᱷᱟᱱ, ᱛᱟᱨᱯᱚᱨ ᱯᱷᱟᱭᱱᱟᱞᱤ ᱱᱚᱣᱟ ᱨᱚᱠᱚᱡ ᱢᱮᱥᱟᱭᱤᱧ ᱱᱟᱦᱟᱜ᱾ ᱯᱷᱟᱭᱱᱟᱞᱤ ᱨᱚᱠᱚᱡ ᱢᱮᱥᱟᱭᱟᱹᱧ᱾ ᱥᱟᱶᱛᱮ ᱯᱚᱨᱤᱢᱟᱱ ᱢᱚᱛᱚ ᱠᱟᱹᱴᱤᱡ ᱪᱩᱞᱩᱝ ᱵᱩᱞᱩᱝ ᱢᱮᱥᱟ ᱠᱟᱜᱼᱟᱹᱧ᱾ ᱟᱨ ᱦᱳᱭ, ᱞᱟᱹᱭ ᱠᱮᱫ ᱯᱮᱭᱟᱹᱧ ᱴᱚᱢᱮᱴᱳ ᱢᱟ ᱵᱟᱹᱱᱩᱜᱼᱟ, ᱚᱱᱟ ᱠᱷᱟᱹᱛᱤᱨ ᱛᱮ ᱱᱚᱣᱟ ᱠᱟᱹᱴᱤᱡ ᱴᱚᱢᱮᱴᱳ ᱥᱚᱥ ᱢᱮᱥᱟ ᱛᱟᱨᱟᱭᱮᱫ ᱟᱹᱧ᱾ ᱠᱟᱹᱴᱤᱡ ᱡᱩᱜᱟᱲ ᱛᱚ ᱠᱚᱨᱟ ᱦᱩᱭᱩᱜᱼᱟ᱾ ᱛᱚ ᱯᱷᱟᱭᱱᱟᱞᱤ ᱱᱚᱜᱼᱚᱭ ᱨᱚᱦᱚᱲ ᱪᱟᱵᱟ ᱠᱟᱱᱟ, ᱧᱮᱞ ᱫᱟᱲᱮᱭᱟᱜ ᱠᱟᱱᱟ ᱯᱮ, ᱵᱮᱥ ᱞᱮᱠᱟ ᱠᱚᱥᱟ ᱠᱟᱹᱧ᱾ ᱟᱨ ᱱᱤᱛᱚᱜ ᱟᱹᱞᱩ ᱠᱟᱹᱴᱤᱡ ᱠᱟᱹᱴᱤᱡ ᱥᱤᱡᱷᱟᱹ ᱠᱟᱱᱟ ᱟᱨ ᱠᱟᱹᱴᱤᱡ ᱠᱟᱹᱴᱤᱡ ᱫᱚᱨᱠᱟᱨ ᱜᱮᱭᱟ, ᱚᱱᱟ ᱠᱷᱟᱹᱛᱤᱨ ᱛᱮ ᱡᱟᱹᱥᱛᱤ ᱵᱟᱝᱟ, 1 ᱠᱟᱯ ᱞᱮᱠᱟ ᱫᱟᱜ ᱮᱰ ᱟᱹᱧ, ᱚᱞᱯᱚ ᱮᱠᱫᱚᱢ᱾ ᱵᱟᱥ᱾ ᱛᱟᱨᱯᱚᱨ ᱱᱚᱣᱟ ᱯᱩᱨᱟᱹ ᱦᱮᱰᱮᱡ ᱤᱥᱤᱱ ᱞᱮᱠᱷᱟᱱ ᱯᱩᱨᱟᱹᱯᱩᱨᱤ ᱡᱚᱠᱷᱚᱱ ᱫᱟᱜ ᱟᱸᱡᱮᱫᱚᱜᱼᱟ ᱛᱚᱠᱷᱚᱱ ᱟᱬᱜᱚᱭᱤᱧ ᱦᱟᱸᱜ᱾ ᱛᱚ ᱧᱮᱞ ᱫᱟᱲᱮᱭᱟᱜ ᱠᱟᱱᱟ ᱯᱮ ᱱᱚᱝᱠᱟ ᱦᱩᱭᱱᱟ ᱤᱧᱟᱹᱜ ᱨᱮᱥᱤᱯᱤ᱾ ᱡᱚᱠᱷᱚᱱ ᱯᱷᱟᱭᱱᱟᱞ ᱛᱮᱭᱟᱨ ᱦᱩᱭ ᱪᱟᱵᱟᱭᱤᱧ, ᱡᱚᱢ ᱴᱟᱭᱤᱢ ᱨᱮ ᱫᱮᱠᱷᱟ ᱯᱮᱭᱟᱹᱧ ᱦᱟᱸᱜ᱾ ᱯᱷᱟᱭᱱᱟᱞᱤ ᱩᱛᱩ ᱱᱚᱜᱼᱚᱭ ᱱᱚᱝᱠᱟ ᱧᱮᱞᱚᱜ ᱠᱟᱱᱟ, ᱴᱮᱱ ᱴᱮᱱ, ᱡᱚᱛᱚ ᱫᱷᱩᱣᱟᱹ ᱛᱮ ᱵᱮᱥ ᱞᱮᱠᱟ ᱵᱟᱝ ᱧᱮᱞᱚᱜ ᱠᱟᱱᱟ᱾ ᱧᱮᱞ ᱛᱟᱵᱚᱱ ᱯᱮ ᱪᱮᱫᱠᱟ ᱧᱮᱞᱚᱜ ᱠᱟᱱᱟ᱾ ᱟᱨ ᱱᱤᱛᱚᱜ ᱥᱳᱱᱟ ᱡᱚᱢ ᱫᱩᱲᱩᱵ ᱦᱩᱭ ᱠᱟᱱᱟ ᱚᱞᱨᱮᱰᱤ ᱱᱚᱰᱮ, ᱧᱮᱞ ᱫᱟᱲᱮᱭᱟᱜ ᱠᱟᱱᱟ ᱯᱮ᱾ ᱛᱚ ᱱᱚᱣᱟ ᱡᱚᱢ ᱠᱟᱛᱮ ᱞᱟᱹᱭᱟᱭ ᱪᱮᱫᱠᱟ ᱵᱩᱡᱷᱟᱹᱜ ᱠᱟᱱᱟ᱾ ᱞᱚᱞᱚ ᱞᱚᱞᱚ᱾ ᱮᱠᱫᱚᱢ, ᱮᱠᱫᱚᱢ, ᱢᱟᱱᱮ, ᱪᱮᱫ ᱞᱟᱹᱭᱟ ᱠᱚ, ᱡᱤᱞ ᱠᱚ ᱠᱟᱴᱟ ᱩᱛᱟᱹᱨ ᱠᱚᱣᱟ᱾ 100 out of 100᱾ ᱛᱚ ᱱᱚᱜᱼᱚᱭ ᱱᱚᱣᱟ ᱜᱮ ᱛᱟᱦᱮᱸ ᱞᱮᱱᱟ ᱛᱮᱦᱮᱧᱟᱜ ᱨᱮᱥᱤᱯᱤ᱾ ᱫᱮᱠᱷᱟ ᱠᱮᱫ ᱯᱮᱭᱟᱹᱧ ᱪᱮᱫ ᱞᱮᱠᱟ ᱪᱚᱸᱫᱟ ᱟᱠᱟᱫᱟᱹᱧ᱾ ᱟᱨᱚ ᱟᱲᱟᱜ ᱥᱟᱞᱟᱜ, ᱵᱟᱝᱠᱷᱟᱱ ᱜᱤᱢᱟ ᱟᱲᱟᱜ ᱥᱟᱞᱟᱜ, ᱵᱟᱝᱠᱷᱟᱱ ᱟᱨᱚ ᱯᱩᱨᱟᱹᱭ ᱟᱲᱟᱜ, ᱟᱨᱚ ᱟᱹᱰᱤᱜᱟᱱ ᱟᱲᱟᱜ ᱥᱟᱞᱟᱜ ᱨᱮᱥᱤᱯᱤ ᱱᱟᱣᱟ ᱱᱟᱣᱟ ᱪᱮᱫ ᱟᱠᱟᱫᱟᱹᱧ ᱟᱭᱳ ᱴᱷᱮᱱ ᱠᱷᱚᱱ, ᱫᱤᱫᱤ ᱴᱷᱮᱱ ᱠᱷᱚᱱ᱾ ᱛᱚ ᱚᱱᱟ ᱠᱚ ᱯᱚᱨᱮᱛᱮ ᱥᱮᱭᱟᱨ ᱯᱮᱭᱟᱹᱧ ᱦᱟᱸᱜ᱾ ᱮᱠᱪᱩᱭᱮᱞᱤ ᱛᱮᱦᱮᱧ ᱥᱚᱵᱽᱡᱤ ᱠᱚ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱱᱚᱝᱠᱟ ᱜᱮ ᱵᱮᱱᱟᱣ ᱦᱩᱭᱮᱱ ᱛᱤᱧᱟ᱾ ᱛᱚ ᱪᱚᱞᱚ, ᱥᱳᱱᱟ ᱢᱟ ᱵᱮᱥ ᱜᱮ ᱞᱟᱹᱭ ᱠᱮᱜᱼᱟᱭ, ᱤᱧ ᱯᱚᱨᱮᱛᱮ ᱡᱚᱢᱟᱹᱧ ᱦᱟᱸᱜ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜ ᱟᱹᱧ᱾ ᱡᱚᱛᱚ ᱦᱚᱲ ᱵᱮᱥ ᱛᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱟᱯᱮ ᱦᱚᱸ ᱱᱚᱝᱠᱟ ᱵᱮᱱᱟᱣ ᱠᱟᱛᱮ ᱡᱚᱢ ᱛᱟᱵᱚᱱ ᱯᱮ᱾ ᱴᱟᱴᱟ, ᱵᱟᱭ ᱵᱟᱭ᱾